ᱢᱟᱨᱟᱝ ᱵᱩᱨᱩ ᱦᱤᱨᱞᱟᱹ, ᱚᱠᱟ ᱞᱮᱠᱟ ᱢᱮᱱᱟᱜ ᱯᱮ ᱛᱟᱵᱚᱱᱟ? ᱛᱮᱦᱮᱧ ᱟᱨ ᱢᱤᱫᱴᱟᱝ ᱱᱟᱣᱟ ᱵᱞᱚᱜ ᱟᱹᱜᱩ ᱠᱟᱛᱮ ᱤᱧ ᱦᱤᱡᱩᱜ ᱠᱟᱱᱟ᱾ ᱤᱧ ᱥᱟᱶ ᱢᱮᱱᱟᱭᱟ ᱠᱨᱩᱥᱱᱚ ᱠᱟᱠᱟ, ᱟᱨ ᱟᱹᱞᱤᱧᱟᱜ ᱛᱤ ᱨᱮ ᱢᱮᱱᱟᱜᱼᱟ ᱢᱟᱥᱠ᱾ ᱛᱮᱦᱮᱧ ᱱᱟᱜ ᱞᱤᱧ ᱦᱟᱹᱴᱤᱧ ᱟᱠᱚᱣᱟ᱾ ᱞᱟᱹᱭ ᱡᱚᱝ ᱢᱮ ᱛᱟᱞᱟᱝ ᱠᱟᱠᱟ᱾ ᱢᱟᱥᱠ ᱦᱟᱹᱴᱤᱧ ᱞᱤᱧ ᱪᱟᱞᱟᱜ ᱠᱟᱱᱟ ᱱᱟᱦᱟᱜ᱾ ᱢᱟᱲᱟᱝ ᱟᱜ ᱵᱷᱤᱰᱤᱭᱳ ᱧᱮᱞ ᱯᱮ ᱢᱟᱲᱟᱝ ᱥᱮᱫ᱾ ᱵᱟᱝᱟ, ᱜᱟᱱᱮᱱ ᱵᱟᱭ ᱜᱟᱱᱟ, ᱞᱟᱜᱟᱣ ᱩᱛᱟᱹᱨ ᱚᱱᱟ ᱫᱚ᱾ ᱱᱚᱣᱟ ᱫᱚ ᱯᱩᱨᱟᱹ ᱡᱚᱛᱚ ᱦᱚᱲ ᱠᱚ ᱤᱭᱟᱹ ᱯᱩᱨᱟᱹ᱾ ᱦᱳᱭ᱾ ᱱᱤᱭᱟᱹ ᱛᱮ ᱦᱚᱞᱟ 6-7 ᱜᱷᱚᱱᱴᱟ ᱦᱚᱨᱚᱜ ᱞᱮᱠᱷᱟᱱ ᱥᱟᱯᱷᱟ ᱠᱟᱛᱮ ᱥᱤᱛᱩᱝ ᱨᱮ ᱛᱟᱥᱮ ᱠᱟᱛᱮ ᱟᱨᱦᱚᱸ ᱨᱤᱭᱩᱡᱽ ᱦᱩᱭ ᱫᱟᱲᱮᱭᱟᱜᱼᱟ᱾ ᱢᱟᱨ ᱵᱷᱤᱛᱤᱨ ᱨᱮ ᱟᱹᱰᱤ ᱦᱚᱲ ᱠᱚ ᱛᱟᱦᱮᱸ ᱠᱟᱱᱟ᱾ ᱚᱸᱰᱮ ᱛᱤᱱᱟᱹᱝ ᱦᱚᱲ ᱮᱢ ᱠᱟᱛᱮᱫ ᱞᱤᱧ ᱦᱮᱡ ᱮᱱᱟ᱾ ᱟᱨ ᱢᱟᱲᱟᱝ ᱥᱮᱫ ᱧᱮᱞᱟ ᱟᱨ ᱚᱠᱟ ᱠᱚᱨᱮ ᱢᱮᱱᱟᱜ ᱠᱚ ᱠᱷᱟᱱ ᱚᱸᱰᱮ ᱞᱤᱧ ᱮᱢᱟ ᱠᱚᱣᱟ ᱱᱟᱦᱟᱜ᱾ ᱩᱨᱤᱡ ᱦᱚᱪᱚᱭ ᱢᱮ ᱛᱚ, ᱯᱮᱴᱮᱨ ᱠᱮᱫ ᱮᱢ᱾ ᱦᱚᱞᱟ ᱢᱟᱥᱠ ᱦᱟᱹᱴᱤᱧ ᱛᱟᱭᱚᱢ ᱚᱲᱟᱜ ᱞᱤᱧ ᱨᱩᱣᱟᱹᱲ ᱮᱱᱟ᱾ ᱞᱟᱭᱤᱴ ᱪᱟᱵᱟ ᱠᱷᱟᱹᱛᱤᱨ ᱛᱮ ᱵᱷᱤᱰᱤᱭᱳ ᱵᱟᱝ ᱵᱮᱱᱟᱣ ᱦᱩᱭ ᱞᱮᱱᱟ᱾ ᱛᱚᱵᱮ ᱟᱹᱰᱤᱜᱟᱱ ᱢᱟᱥᱠ ᱞᱤᱧ ᱦᱟᱹᱴᱤᱧ ᱵᱟᱲᱟ ᱦᱚᱴᱚ ᱟᱫ ᱠᱚᱣᱟ᱾ ᱨᱟᱹᱥᱠᱟᱹ ᱨᱮᱱᱟᱜ ᱠᱷᱚᱵᱚᱨ, ᱡᱚᱛᱚ ᱦᱚᱲ ᱯᱮ ᱵᱟᱲᱟᱭ ᱛᱟᱦᱮᱸᱫ ᱜᱮ, ᱥᱤᱝᱨᱟᱹᱭ ᱥᱚᱨᱮᱱᱟᱜ ᱪᱮᱱᱮᱞ, ᱥᱤᱝᱨᱟᱹᱭ ᱥᱚᱨᱮᱱ ᱟᱨ ᱵᱤᱴᱤ ᱰᱤᱜᱤᱨ ᱥᱚᱨᱮᱱᱟᱜ ᱪᱮᱱᱮᱞ, ᱥᱟᱱᱛᱟᱲᱤ ᱠᱤᱰᱥ ᱪᱮᱱᱮᱞ ᱦᱮᱠ ᱟᱠᱟᱱᱟ᱾ ᱛᱚᱵᱮ ᱚᱱᱟ ᱵᱚᱫᱚᱞ ᱛᱮ ᱱᱟᱣᱟ ᱪᱮᱱᱮᱞ ᱠᱤᱱ ᱵᱮᱱᱟᱣ ᱟᱠᱟᱫ, ᱡᱟᱦᱟᱸ ᱫᱚ ᱰᱤᱜᱤᱨ ᱥᱚᱨᱮᱱ ᱧᱩᱛᱩᱢ ᱛᱮ᱾ ᱡᱟᱦᱟᱸᱭ ᱠᱚ ᱥᱤᱝᱨᱟᱹᱭ ᱥᱚᱨᱮᱱ ᱟᱨ ᱰᱤᱜᱤᱨ ᱥᱚᱨᱮᱱ ᱨᱮᱱ ᱯᱷᱮᱱ ᱢᱮᱱᱟᱜ ᱯᱮᱭᱟ, ᱩᱱᱠᱩ ᱠᱚ ᱟᱹᱰᱤ ᱩᱥᱟᱹᱨᱟ ᱤᱭᱩᱴᱩᱵᱽ ᱛᱮ ᱥᱮᱱ ᱠᱟᱛᱮᱫ ᱰᱤᱜᱤᱨ ᱥᱚᱨᱮᱱ ᱪᱮᱱᱮᱞ ᱛᱟᱵᱚᱱ ᱥᱟᱵᱥᱠᱨᱟᱭᱤᱵᱽ ᱯᱮ᱾ ᱟᱨ ᱡᱚᱛᱚ ᱠᱷᱚᱱ ᱨᱟᱹᱥᱠᱟᱹ ᱠᱷᱚᱵᱚᱨ ᱟᱨ ᱢᱤᱫᱴᱟᱝ ᱢᱮᱱᱟᱜᱼᱟ, ᱚᱱᱟ ᱫᱚ ᱦᱩᱭᱩᱜ ᱠᱟᱱᱟ ᱠᱚᱲᱤᱝᱜᱚ ᱴᱤᱵᱷᱤ ᱨᱮ, ᱩᱲᱤᱥᱥᱟ ᱠᱷᱚᱱ ᱩᱪᱷᱟᱹᱱᱚᱜ ᱠᱟᱱ ᱠᱚᱲᱤᱝᱜᱚ ᱴᱤᱵᱷᱤ ᱨᱮ ᱥᱟᱱᱛᱟᱲᱤ ᱠᱷᱚᱵᱚᱨ 100 ᱮᱯᱤᱥᱳᱰ ᱮ ᱥᱮᱴᱮᱨ ᱟᱠᱟᱫᱼᱟ᱾ ᱚᱱᱟ ᱠᱷᱟᱹᱛᱤᱨ ᱛᱮ ᱠᱚᱲᱤᱝᱜᱚ ᱴᱤᱵᱷᱤ ᱥᱟᱱᱛᱟᱲᱤ ᱪᱮᱱᱮᱞ ᱨᱮᱱ, ᱥᱟᱱᱛᱟᱲᱤ ᱠᱷᱚᱵᱚᱨ ᱨᱮᱱ ᱡᱚᱛᱚ ᱠᱚ ᱠᱟᱹᱢᱤᱭᱟᱹ ᱠᱚᱲᱟ ᱠᱚ, ᱠᱷᱟᱢᱫᱟᱨ ᱠᱚᱲᱟ ᱠᱩᱲᱤ ᱠᱚ, ᱡᱚᱛᱚ ᱠᱚ ᱟᱞᱮ ᱯᱟᱦᱴᱟ ᱠᱷᱚᱱ ᱥᱟᱭ ᱥᱟᱭ ᱥᱟᱨᱦᱟᱣ᱾